ᱵᱷᱤᱰᱤᱭᱳ ᱯᱮ ᱧᱮᱞ ᱠᱮᱫᱟ, ᱛᱤᱱᱟᱹᱜ ᱢᱳᱴᱤᱵᱷᱮᱥᱚᱱᱟᱞ, ᱛᱤᱱᱟᱹᱜ ᱫᱚᱨᱫᱽᱱᱟᱠ ᱟᱨ ᱛᱤᱱᱟᱹᱜ ᱢᱚᱡᱽ ᱥᱚᱢᱟᱡᱽ ᱠᱷᱟᱹᱛᱤᱨ ᱟᱨ ᱮᱠ ᱯᱚᱨᱤᱵᱟᱨ, ᱩᱱᱠᱩ ᱡᱟᱜᱽᱨᱚᱛ ᱠᱚ ᱠᱷᱟᱹᱛᱤᱨ ᱭᱟ ᱯᱷᱤᱨ ᱡᱟᱜᱟᱣ ᱠᱚ ᱠᱷᱟᱹᱛᱤᱨ ᱫᱚ ᱟᱹᱰᱤ ᱢᱳᱴᱤᱵᱷᱮᱥᱚᱱᱟᱞ ᱮᱞᱵᱟᱢ ᱵᱷᱤᱰᱤᱭᱳ ᱠᱟᱱ ᱜᱮᱭᱟ᱾ ᱛᱚ ᱟᱫᱷᱤᱠᱛᱟᱨ ᱵᱷᱤᱰᱤᱭᱳ ᱟᱯᱮ ᱱᱮᱛᱟᱨ ᱯᱮ ᱧᱮᱞᱮᱫ ᱠᱟᱱ ᱜᱮᱭᱟ ᱭᱟ ᱯᱷᱤᱨ ᱟᱫᱷᱤᱠᱛᱟᱨ ᱦᱚᱲ ᱟᱯᱮ ᱱᱮᱛᱟᱨ ᱯᱮ ᱧᱮᱞᱮᱫ ᱠᱚᱜᱮᱭᱟ, ᱡᱟᱦᱟᱸᱭ ᱚᱲᱟᱜ ᱨᱮᱱ ᱠᱩᱲᱤ ᱜᱤᱫᱽᱨᱟᱹ ᱠᱚ ᱛᱟᱦᱮᱱ ᱠᱟᱱᱟ, ᱟᱠᱚᱨᱮᱱ ᱵᱚᱭᱦᱟ ᱢᱤᱥᱨᱟ ᱛᱟᱠᱚ ᱠᱚ ᱛᱟᱦᱮᱱ ᱠᱟᱱᱟ, ᱞᱮᱠᱤᱱ ᱟᱡ ᱫᱟᱫᱟ ᱛᱟᱠᱚ ᱦᱚᱸᱠᱚ ᱛᱟᱦᱮᱱ ᱠᱟᱱᱟ ᱟᱨ ᱥᱟᱶᱛᱮ ᱟᱡ ᱦᱤᱞᱤ ᱛᱟᱠᱚ ᱦᱚᱸᱠᱚ ᱛᱟᱦᱮᱱ ᱠᱟᱱᱟ᱾ ᱟᱨ ᱩᱱᱠᱩ ᱟᱡ ᱦᱤᱞᱤ ᱛᱟᱠᱚ ᱚᱲᱟᱜ ᱨᱮ ᱛᱟᱦᱮᱱ ᱛᱩᱞᱩᱡ ᱵᱩᱡᱷᱟᱹᱣ ᱯᱮ, ᱡᱟᱦᱟᱸᱭ ᱦᱚᱯᱚᱱ ᱮᱨᱟ ᱟᱜᱟᱨ ᱥᱚᱨᱦᱟᱭ ᱱᱮᱣᱛᱟ ᱠᱟᱛᱮ ᱟᱢ ᱴᱷᱮᱱ ᱦᱮᱡ ᱠᱟᱱᱟ ᱟᱨ ᱩᱱᱤ ᱦᱮᱡ ᱠᱟᱛᱮ ᱟᱢ ᱦᱤᱞᱤ ᱵᱟᱭ ᱢᱮᱛᱟᱢ ᱠᱷᱟᱡ ᱠᱤ, "ᱢᱟ ᱵᱤᱴᱤ ᱫᱩᱲᱩᱵ ᱵᱮᱱ" ᱭᱟ ᱯᱷᱤᱨ "ᱢᱟ ᱦᱚᱸᱜᱼᱚᱭ ᱱᱚᱛᱮ ᱡᱤᱨᱟᱹᱜ ᱵᱮᱱ" ᱭᱟ ᱯᱷᱤᱨ ᱵᱟᱭ ᱨᱚᱲᱟᱢ ᱠᱷᱟᱡ ᱥᱚᱨᱦᱟᱭ ᱞᱮᱠᱟᱱ ᱫᱤᱱ ᱨᱮ ᱟᱢ ᱱᱮᱣᱛᱟ ᱟᱹᱜᱩ ᱠᱟᱛᱮ, ᱛᱚ ᱵᱩᱡᱷᱟᱹᱣ ᱢᱮ ᱛᱤᱱᱟᱹᱜ ᱢᱟᱨᱟᱝ ᱫᱤᱞ ᱨᱮ ᱛᱟᱠᱞᱤᱯ ᱵᱩᱡᱷᱟᱹᱜᱼᱟ ᱟᱨ ᱫᱩᱠ ᱵᱩᱡᱷᱟᱹᱜᱼᱟ᱾ ᱚᱱᱟ ᱫᱚ ᱩᱱᱤ ᱠᱩᱲᱤ ᱜᱤᱫᱽᱨᱟᱹ ᱜᱮ ᱵᱩᱡᱷᱟᱹᱣ ᱫᱟ ᱡᱟᱦᱟᱸᱭ ᱫᱚ ᱟᱡ ᱦᱤᱞᱤ ᱵᱟᱭ ᱨᱚᱲ ᱫᱤ, ᱡᱟᱦᱟᱸ ᱫᱚ ᱩᱱᱤ ᱵᱷᱤᱰᱤᱭᱳ ᱨᱮᱯᱮ ᱧᱮᱞ ᱠᱮᱫ ᱜᱮᱭᱟ᱾ ᱛᱚ ᱚᱱᱠᱟ ᱜᱮ ᱡᱟᱦᱟᱸᱭ ᱜᱮ ᱠᱩᱲᱤ ᱠᱚ ᱦᱮᱱᱟᱜ ᱯᱮᱭᱟ ᱭᱟ ᱯᱷᱤᱨ ᱡᱟᱦᱟᱸᱭ ᱜᱮ ᱵᱟᱹᱦᱩ ᱠᱩᱲᱤ ᱦᱮᱱᱟᱜ ᱯᱮᱭᱟ ᱟᱨ ᱟᱯᱮ ᱦᱚᱸ ᱠᱚᱲᱟ ᱠᱚ ᱢᱮᱛᱟ ᱯᱮ ᱠᱟᱱᱟ, ᱟᱯᱮ ᱨᱮᱱ ᱵᱚᱭᱦᱟ ᱢᱮᱱᱟᱜ ᱠᱚᱣᱟ, ᱟᱜᱟᱨ ᱩᱱᱠᱩ ᱥᱚᱨᱦᱟᱭ ᱨᱮᱯᱮ ᱱᱮᱣᱛᱟᱭᱮᱫ ᱠᱚᱣᱟ ᱟᱨ ᱟᱯᱮ ᱨᱮᱱ ᱵᱟᱹᱦᱩ ᱠᱩᱲᱤ ᱩᱱᱠᱩ ᱫᱩᱲᱩᱵ ᱛᱤᱸᱜᱩᱱ ᱵᱟᱠᱚ ᱢᱮᱛᱟ ᱠᱚᱣᱟ ᱭᱟ ᱵᱟᱠᱚ ᱢᱚᱡᱽ ᱛᱮᱠᱚ ᱵᱮᱣᱦᱟᱨ ᱠᱚᱣᱟ ᱥᱚᱨᱦᱟᱭ ᱨᱮ ᱱᱮᱣᱛᱟ ᱟᱹᱜᱩ ᱠᱟᱛᱮ, ᱛᱚ ᱩᱱ ᱜᱷᱟᱹᱲᱤᱡ ᱛᱤᱱᱟᱹᱜ ᱛᱟᱠᱞᱤᱯ ᱟᱹᱭᱠᱟᱹᱜᱼᱟ ᱟᱨ ᱛᱤᱱᱟᱹᱜ ᱢᱩᱥᱠᱤᱞ ᱵᱩᱡᱷᱟᱹᱜ ᱠᱟᱱᱟ ᱩᱱᱠᱩᱣᱟᱜ ᱫᱤᱞ ᱨᱮ, ᱟᱯᱮ ᱫᱚᱯᱮ ᱵᱩᱡᱷᱟᱹᱣᱟ᱾ ᱟᱯᱮ ᱫᱚ ᱥᱤᱨᱤᱯ ᱵᱟᱹᱦᱩ ᱠᱩᱲᱤᱭᱟᱜ ᱠᱟᱛᱷᱟ ᱯᱮ ᱪᱟᱞᱟᱜᱼᱟ᱾ ᱛᱚ ᱚᱱᱟᱛᱤᱧ ᱢᱮᱛᱟ ᱯᱮᱭᱟ ᱠᱚᱲᱟ ᱠᱚ, ᱯᱞᱤᱡᱽ ᱟᱯᱮ ᱨᱮᱱ ᱵᱟᱹᱦᱩ ᱠᱩᱲᱤ ᱱᱤᱝᱠᱟᱹ ᱠᱚ ᱠᱟᱹᱢᱤᱭᱮᱫ ᱠᱟᱱ ᱠᱷᱟᱡ ᱛᱚ ᱯᱞᱤᱡᱽ ᱱᱚᱝᱠᱟ ᱟᱞᱚᱯᱮ ᱠᱟᱹᱢᱤ ᱦᱚᱪᱚ ᱠᱚᱣᱟ᱾ ᱪᱮᱫᱟᱜ ᱥᱮ ᱩᱱᱠᱩ ᱯᱮ ᱟᱹᱜᱩ ᱠᱚᱣᱟ ᱟᱯᱮ ᱫᱚ ᱟᱯᱮ ᱚᱲᱟᱜ, ᱟᱯᱮ ᱟᱹᱥᱩᱞ ᱠᱚ ᱞᱟᱹᱜᱤᱫ ᱟᱨ ᱟᱢ ᱡᱚᱛᱚᱱ ᱢᱮ ᱞᱟᱹᱜᱤᱫ, ᱞᱮᱠᱤᱱ ᱵᱟᱝ ᱟᱢᱨᱮᱱ ᱢᱤᱥᱨᱟᱧ ᱛᱟᱠᱚ ᱭᱟ ᱯᱷᱤᱨ ᱟᱢᱨᱮᱱ ᱜᱚᱜᱚ ᱵᱟᱵᱟ ᱛᱟᱠᱚ ᱥᱟᱛᱟᱣ ᱠᱚ ᱞᱟᱹᱜᱤᱫ ᱫᱚ ᱵᱟᱝ᱾ ᱟᱨ ᱚᱱᱠᱟᱱ ᱵᱟᱹᱦᱩ ᱠᱩᱲᱤ ᱫᱚᱦᱚ ᱠᱚᱯᱮ ᱡᱟᱦᱟᱸ ᱫᱚ ᱟᱢ ᱠᱷᱚᱡ ᱞᱟᱛᱟᱨ ᱜᱮ ᱵᱟᱹᱦᱩ ᱠᱩᱲᱤ ᱛᱟᱦᱮᱸ ᱦᱚᱪᱚᱭᱟ, ᱟᱢ ᱠᱷᱚᱡ ᱪᱮᱛᱟᱱ ᱫᱚ ᱵᱟᱝ, ᱛᱟᱠᱤ ᱟᱢ ᱡᱟᱦᱟᱱᱟᱜ ᱵᱟᱛᱮᱢ ᱢᱮᱛᱟᱭᱟ ᱚᱱᱟ ᱩᱱᱤ ᱟᱸᱡᱚᱢ ᱡᱮᱢᱚᱱ, ᱟᱨ ᱵᱟᱭ ᱟᱸᱡᱚᱢ ᱠᱷᱟᱱ ᱛᱚ ᱵᱮᱠᱟᱨ ᱩᱱᱤᱢ ᱵᱟᱯᱞᱟ ᱟᱹᱜᱩ ᱠᱮᱫᱮᱭᱟ᱾ ᱪᱮᱫᱟᱜ ᱥᱮ ᱟᱢᱟᱜ ᱚᱲᱟᱜ ᱨᱮ ᱟᱹᱜᱩ ᱠᱟᱛᱮ ᱩᱱᱤ ᱜᱮ ᱟᱢ ᱠᱷᱚᱡ ᱪᱮᱛᱟᱱᱚᱜ ᱠᱷᱟᱡ ᱛᱚ ᱪᱮᱫ ᱞᱟᱹᱜᱤᱫ ᱩᱱᱤ ᱫᱚᱢ ᱟᱹᱜᱩ ᱠᱮᱫᱮᱭᱟ ᱟᱢᱟᱜ ᱚᱲᱟᱜ ᱛᱮᱫᱚ, ᱥᱮ ᱵᱟᱝ? ᱛᱚ ᱯᱞᱤᱡᱽ ᱱᱤᱭᱟᱹ ᱵᱷᱤᱰᱤᱭᱳ ᱫᱚ ᱚᱱᱟ ᱞᱟᱹᱜᱤᱫ ᱜᱮ ᱵᱮᱱᱟᱣ, ᱛᱟᱠᱤ ᱱᱤᱭᱟᱹ ᱠᱚ ᱵᱷᱤᱰᱤᱭᱳ ᱧᱮᱞ ᱠᱟᱛᱮ ᱚᱱᱠᱟᱱ ᱵᱟᱹᱦᱩ ᱠᱩᱲᱤ ᱠᱚ ᱥᱩᱫᱷᱟᱹᱨᱚᱜᱼᱟ, ᱭᱟ ᱯᱷᱤᱨ ᱚᱱᱠᱟᱱ ᱠᱚᱲᱟ ᱠᱚ ᱜᱮᱭᱟᱱ ᱦᱮᱡ ᱠᱚᱣᱟ, ᱫᱤᱢᱟᱜᱽ ᱦᱮᱡ ᱠᱚ ᱠᱤ ᱱᱤᱝᱠᱟᱹ ᱤᱧ ᱨᱮᱱ ᱵᱟᱹᱦᱩ ᱠᱩᱲᱤ ᱠᱟᱹᱢᱤ ᱠᱷᱟᱱ ᱩᱱᱤ ᱪᱮᱫ ᱥᱟᱡᱟᱭᱟ, ᱪᱮᱫ ᱞᱮᱠᱟᱧ ᱫᱷᱟᱢᱠᱟᱣ ᱮ ᱩᱱᱤ ᱥᱩᱫᱷᱟᱹᱨᱮᱭᱟ᱾ ᱞᱮᱠᱤᱱ ᱦᱚᱲ ᱢᱟ ᱱᱤᱭᱟᱹ ᱠᱚ ᱧᱮᱞ ᱠᱟᱛᱮ ᱠᱚ ᱯᱟᱜᱽᱞᱟᱜ ᱠᱟᱱᱟ ᱠᱚ, ᱫᱤᱣᱟᱱᱟᱜ ᱠᱟᱱᱟ᱾ ᱛᱚ ᱯᱞᱤᱡᱽ ᱱᱤᱭᱟᱹ ᱵᱷᱤᱰᱤᱭᱳ ᱨᱮ ᱢᱮᱱᱮᱡᱟᱨ ᱠᱤ ᱨᱤᱠᱩᱭᱮᱥᱴ, ᱟᱢᱟᱜ ᱵᱷᱤᱰᱤᱭᱳ ᱛᱷᱚᱲᱟ ᱥᱟ ᱧᱩᱡ ᱫᱟ, ᱤᱥᱠᱮ ᱞᱤᱭᱮ ᱥᱚᱨᱤ᱾ ᱡᱟᱦᱟᱱᱟᱜ ᱜᱟᱹᱞᱛᱤ ᱥᱚᱢᱚᱥᱥᱟ ᱯᱨᱚᱵᱞᱮᱢ ᱟᱹᱭᱠᱟᱹᱣ ᱫᱟ ᱛᱚ ᱯᱞᱤᱡᱽ ᱠᱚᱯᱤᱨᱟᱭᱤᱴ ᱥᱴᱨᱟᱭᱤᱠ ᱮᱢ ᱞᱟᱦᱟ ᱨᱮ ᱢᱤᱫ ᱫᱷᱟᱣ SMS ᱭᱟ ᱠᱚᱞ ᱤᱧ ᱢᱮ, ᱟᱢᱟᱜ ᱵᱷᱤᱰᱤᱭᱳ 24 ᱜᱷᱚᱱᱴᱟ ᱜᱮ ᱟᱱᱫᱟᱨ ᱰᱤᱞᱤᱴ ᱠᱟᱛᱟᱢ᱾ Okay, thank you so much. R